ᱱᱚᱣᱟ ᱛᱮ ᱱᱟᱦᱟᱜ ᱠᱚ ᱥᱟᱹᱜᱩᱱ ᱫᱟᱨᱟᱢ ᱠᱮᱫ ᱵᱚᱱᱟ᱾ ᱱᱤᱭᱟᱹ ᱯᱚᱨᱮ ᱪᱮᱫ ᱪᱮᱫ ᱯᱷᱮᱥᱤᱞᱤᱴᱤ ᱱᱟᱦᱟᱜ ᱢᱮᱱᱟᱜᱼᱟ ᱱᱚᱰᱮ, ᱡᱚᱛᱚ ᱱᱟᱦᱟᱜ ᱵᱚᱱ ᱧᱮᱞᱟ᱾ ᱥᱯᱤᱰ ᱢᱮᱱᱟᱜᱼᱟ 127, ᱱᱮᱠᱥᱴ ᱥᱴᱚᱯ ᱢᱮᱱᱟᱜᱼᱟ 71, ᱡᱟᱦᱟᱱᱟᱜ ᱦᱩᱭᱩᱜ ᱠᱟᱱᱟ ᱴᱟᱴᱟ ᱨᱮ᱾ ᱢᱤᱫ ᱦᱚᱲᱟᱜ ᱯᱟᱞᱮᱫ ᱠᱳᱞᱠᱟᱛᱟ ᱠᱷᱚᱱ ᱴᱟᱴᱟ ᱛᱮ 1400᱾ ᱵᱚᱱᱫᱮ ᱵᱷᱟᱨᱚᱛ᱾ ᱵᱚᱱᱫᱮ ᱵᱷᱟᱨᱚᱛ ᱨᱮ ᱱᱟᱦᱟᱜ ᱵᱚᱱ ᱫᱮᱡ ᱟᱠᱟᱱᱟ᱾ ᱧᱮᱞ ᱟᱵᱚᱱ ᱵᱚᱱᱫᱮ ᱵᱷᱟᱨᱚᱛ ᱪᱮᱫ ᱞᱮᱠᱟ᱾ ᱵᱚᱱᱫᱮ ᱵᱷᱟᱨᱚᱛ ᱠᱟᱱᱟ ᱱᱚᱣᱟ ᱫᱚ᱾ ᱟᱨ ᱚᱴᱳᱢᱮᱴᱤᱠ ᱰᱳᱨ ᱥᱤᱥᱴᱮᱢ ᱠᱟᱱᱟ, ᱚᱱᱟ ᱠᱷᱟᱹᱛᱤᱨ ᱞᱚᱜᱚᱱ ᱫᱷᱟᱨᱟ ᱜᱮᱵᱚᱱ ᱵᱚᱞᱚᱱ ᱠᱟᱱᱟ᱾ ᱵᱚᱱᱫ ᱮᱢᱟᱱᱚᱜᱼᱟ᱾ ᱢᱟ ᱵᱟᱠᱷᱟᱱ ᱟᱨᱦᱚᱸ ᱥᱟᱱᱟᱢ ᱠᱚᱜᱮ ᱡᱚᱦᱟᱨ, ᱤᱧ ᱜᱮ ᱢᱩᱱᱟᱹ ᱢᱟᱨᱰᱤ, ᱡᱚᱛᱚ ᱠᱚᱜᱮ ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱞᱚᱜ ᱨᱮ᱾ ᱟᱨ ᱯᱷᱞᱟᱭᱤᱴ ᱠᱷᱚᱱ ᱫᱚ ᱱᱟᱦᱟᱜ ᱵᱚᱱ ᱦᱮᱡ ᱠᱟᱛᱮ ᱱᱤᱛᱚᱜ ᱵᱚᱱᱫᱮ ᱵᱷᱟᱨᱚᱛ ᱨᱮᱵᱚᱱ ᱫᱮᱡ ᱟᱠᱟᱱᱟ᱾ ᱟᱨ ᱵᱚᱱᱫᱮ ᱵᱷᱟᱨᱚᱛ ᱚᱠᱟ ᱛᱮᱵᱚᱱ ᱪᱟᱞᱟᱜ ᱠᱟᱱᱟ, ᱢᱟᱲᱟᱝ ᱨᱮᱜᱮ ᱞᱟᱹᱭ ᱟᱵᱚᱱ ᱠᱟᱱᱟ, ᱴᱟᱴᱟ ᱱᱟᱦᱟᱜ ᱵᱚᱱ ᱪᱟᱞᱟᱜ ᱠᱟᱱᱟ, ᱠᱳᱞᱠᱟᱛᱟ ᱴᱩ ᱴᱟᱴᱟ᱾ ᱧᱮᱞ ᱟᱵᱚᱱ ᱱᱟᱦᱟᱜ ᱵᱷᱤᱛᱤᱨ ᱨᱮ ᱪᱮᱫ ᱪᱮᱫ ᱢᱮᱱᱟᱜᱼᱟ᱾ ᱱᱚᱣᱟ ᱢᱟ ᱱᱟᱦᱟᱜ ᱠᱚ ᱞᱟᱹᱭᱟ ᱢᱩᱵᱷᱤᱝ ᱥᱤᱥᱴᱮᱢ ᱠᱟᱱᱟ᱾ ᱟᱨ ᱚᱱᱟ ᱠᱚᱵᱚᱱ ᱧᱮᱞᱟ, ᱵᱤᱰᱟᱹᱣ ᱟᱵᱚᱱ, ᱚᱱᱟ ᱦᱚᱸ ᱢᱩᱵᱷᱤᱝ ᱵᱤᱰᱟᱹᱣ ᱟᱵᱚᱱ᱾ ᱛᱟᱨᱯᱚᱨᱮ ᱪᱮᱫ ᱪᱮᱫ ᱢᱮᱱᱟᱜᱼᱟ ᱱᱟᱦᱟᱜ ᱱᱚᱰᱮ ᱵᱚᱱᱫᱮ ᱵᱷᱟᱨᱚᱛ ᱨᱮ, ᱛᱤᱱᱟᱹᱜ ᱴᱤᱠᱤᱴ, ᱚᱱᱟ ᱠᱚᱫᱚ ᱱᱟᱦᱟᱜ ᱛᱟᱭᱱᱚᱢ ᱛᱮᱵᱚᱱ ᱠᱟᱛᱷᱟᱜᱼᱟ᱾ ᱟᱵᱚ ᱱᱤᱛᱚᱜ ᱢᱟᱲᱟᱝ ᱱᱚᱣᱟ ᱵᱚᱱ ᱢᱩᱵᱷᱤᱝᱟ, ᱱᱚᱰᱮ ᱪᱮᱫ ᱪᱮᱫ ᱢᱮᱱᱟᱜᱼᱟ ᱚᱱᱟ ᱠᱚᱧ ᱞᱟᱹᱭ ᱟᱵᱚᱱ ᱠᱟᱱᱟ᱾ ᱱᱚᱰᱮ ᱢᱮᱱᱟᱜᱼᱟ ᱱᱚᱣᱟ ᱡᱚᱢ ᱞᱟᱹᱜᱤᱫ, ᱡᱩᱫᱤ ᱡᱟᱦᱟᱱᱟᱜ ᱠᱚ ᱟᱵᱚ ᱡᱚᱢ ᱥᱟᱱᱟ ᱵᱚᱱᱟ, ᱡᱟᱦᱟᱱᱟᱜ ᱠᱚ ᱡᱚᱢ ᱥᱟᱱᱟ ᱵᱚᱱ ᱠᱷᱟᱱ ᱪᱮᱫ ᱨᱮᱵᱚᱱ ᱫᱚᱦᱚᱭᱟ? ᱮᱴᱟᱜ ᱴᱨᱮᱱ ᱠᱚᱨᱮ ᱵᱟᱭ ᱛᱟᱦᱮᱱᱟ᱾ ᱮᱱᱠᱷᱟᱱ ᱱᱚᱣᱟ ᱨᱮᱫᱚ ᱱᱟᱦᱟᱜ ᱱᱚᱜᱼᱚ ᱱᱚᱣᱟ ᱥᱤᱥᱴᱮᱢ ᱮ ᱮᱢ ᱠᱟᱜᱼᱟ, ᱫᱚᱦᱚ ᱱᱚᱰᱮ᱾ ᱵᱟᱨ ᱦᱚᱲ ᱞᱟᱹᱜᱤᱫ, ᱵᱟᱨ ᱦᱚᱲ ᱞᱟᱹᱜᱤᱫ ᱫᱚ ᱵᱟᱝ, ᱱᱚᱣᱟ ᱫᱚ ᱢᱤᱫᱴᱟᱝ ᱥᱤᱝᱜᱮᱞ ᱱᱩᱭ ᱵᱟᱠᱷᱨᱟ ᱟᱨ ᱱᱚᱣᱟ ᱵᱟᱠᱷᱨᱟ ᱟᱨ ᱢᱤᱫᱴᱟᱝ ᱱᱩᱭ ᱵᱟᱠᱷᱨᱟ ᱱᱚᱣᱟ᱾ ᱱᱚᱜᱼᱚ ᱱᱚᱝᱠᱟ ᱮᱢ ᱟᱠᱟᱫᱼᱟ, ᱧᱮᱞ ᱠᱮᱜᱼᱟ ᱵᱚᱱ, ᱱᱚᱣᱟ ᱵᱚᱱ ᱵᱚᱱᱫ ᱞᱮᱜᱮ᱾ ᱤᱱᱟᱹ ᱯᱚᱨᱮ ᱦᱩᱭᱱᱟ, ᱱᱤᱛᱚᱜ ᱫᱚ ᱚᱱᱠᱟ ᱜᱮ ᱠᱷᱟᱹᱲ, ᱵᱟᱹᱭ ᱵᱟᱹᱭ ᱛᱮ ᱠᱷᱟᱹᱲ ᱢᱮ᱾ ᱠᱷᱟᱹᱲ ᱠᱮᱜᱼᱟ ᱵᱚᱱ ᱱᱚᱣᱟ᱾ ᱱᱤᱛᱚᱜ ᱦᱩᱭᱱᱟ, ᱞᱟᱭᱤᱴ ᱵᱚᱱ ᱧᱮᱞᱟ᱾ ᱱᱚᱜᱼᱚᱭ, ᱱᱚᱜᱼᱚᱭ ᱦᱩᱭᱱᱟ, ᱞᱟᱭᱤᱴ ᱦᱩᱭᱱᱟ᱾ ᱛᱟᱨᱯᱚᱨᱮ ᱱᱚᱣᱟ ᱵᱚᱱ ᱵᱚᱱᱫ ᱠᱟᱜ ᱨᱮᱜᱮ, ᱵᱚᱱᱫ ᱠᱮᱜᱼᱟ ᱵᱚᱱ᱾ ᱱᱤᱛᱚᱜ ᱵᱚᱱ ᱧᱮᱞᱟ ᱥᱤᱴ ᱚᱠᱟ ᱞᱮᱠᱟ᱾ ᱱᱚᱣᱟ ᱯᱟᱹᱪᱷᱞᱟᱹᱜᱼᱟ, ᱱᱚᱜᱼᱚᱭ ᱯᱟᱹᱪᱷᱞᱟᱹ ᱵᱤᱰᱟᱹᱣ ᱠᱮᱜᱼᱟ ᱵᱚᱱ᱾ ᱪᱮᱭᱟᱨ ᱫᱚ ᱦᱟᱸᱜ ᱯᱚᱨᱮ ᱵᱚᱱ ᱟᱹᱪᱩᱨᱟ᱾ ᱱᱤᱛᱚᱜ ᱢᱟᱲᱟᱝ ᱚᱠᱟ ᱠᱚᱨᱮ ᱠᱚ ᱫᱩᱲᱩᱵ ᱟᱠᱟᱱᱟ ᱩᱱᱠᱩ ᱵᱚᱱ ᱧᱮᱞ ᱞᱮᱠᱚ ᱜᱮ᱾ ᱱᱩᱠᱤᱱ ᱦᱩᱰᱤᱧ ᱵᱟᱹᱵᱩ ᱛᱟᱹᱠᱤᱱ ᱱᱚᱰᱮ ᱵᱟᱨ ᱦᱚᱲ ᱠᱤᱱ ᱫᱩᱲᱩᱵ ᱟᱠᱟᱱᱟ᱾ ᱠᱟᱠᱟᱭ ᱫᱩᱲᱩᱵ ᱟᱠᱟᱱᱟ ᱚᱱᱟ ᱯᱟᱹᱪᱷᱞᱟᱹ ᱥᱤᱴ ᱨᱮ, ᱚᱱᱟ ᱛᱟᱨᱟ᱾ ᱱᱚᱰᱮ ᱢᱟᱢᱩ ᱢᱟᱢᱤ ᱛᱟᱹᱠᱤᱱ ᱠᱤᱱ ᱫᱩᱲᱩᱵ ᱟᱠᱟᱱᱟ᱾ ᱟᱨ ᱟᱹᱵᱤᱱᱟᱜ ᱥᱤᱴ ᱫᱚ? ᱦᱮᱸ? 45, 46᱾ 45, 46᱾ ᱱᱚᱣᱟ ᱦᱩᱭᱩᱜ ᱠᱟᱱᱟ 41, 42᱾ ᱛᱟᱨᱯᱚᱨ ᱱᱚᱛᱮ ᱦᱩᱭᱱᱟ 43, 44᱾ ᱟᱹᱞᱤᱧ ᱞᱤᱧ ᱯᱟᱲᱟᱣ ᱠᱟᱱᱟ ᱵᱟᱹᱦᱩ ᱛᱟᱹᱞᱤᱧ᱾ ᱛᱟᱨᱯᱚᱨᱮ ᱠᱟᱠᱟ ᱛᱟᱹᱠᱤᱱ ᱠᱤᱱ ᱯᱟᱲᱟᱣ ᱠᱟᱱᱟ, ᱩᱱᱠᱤᱱ 45, 46, 47, 48, ᱱᱩᱠᱤᱱ ᱢᱟᱢᱩ ᱟᱨ ᱢᱟᱢᱤ ᱛᱟᱹᱠᱤᱱ᱾ ᱛᱟᱨᱯᱚᱨ ᱱᱤᱛᱚᱜ ᱵᱚᱱ ᱪᱟᱞᱟᱜᱼᱟ ᱵᱤᱴᱤ ᱛᱟᱠᱚ ᱴᱷᱮᱱ, ᱩᱱᱤ ᱦᱤᱡᱩᱜ ᱠᱟᱱᱟᱭ᱾ ᱯᱷᱞᱟᱭᱤᱴ ᱨᱮᱱᱟᱝ ᱥᱤᱴ ᱞᱮᱠᱟ ᱵᱩᱡᱷᱟᱹᱜ ᱠᱟᱱᱟ᱾ ᱵᱟᱹᱵᱩ ᱚᱸᱰᱮ ᱪᱟᱞᱟᱣ ᱠᱟᱱᱟᱭ᱾ ᱵᱟᱵᱟ ᱛᱟᱠᱚ ᱱᱩᱠᱩ ᱠᱚ ᱛᱟᱨᱟ᱾ ᱛᱤᱱᱟᱹᱜ ᱱᱚᱢᱵᱚᱨ ᱥᱤᱴ ᱧᱮᱞ ᱟᱹᱜᱩᱭᱟ ᱵᱚᱱ ᱦᱟᱸᱜ᱾ यात्रीगण कृपया ध्यान दें। गाड़ी संख्या 20897 वंदे भारत एक्सप्रेस हावड़ा रेलवे स्टेशन से खुलने के लिए तैयार है। यात्रियों से अनुरोध है कि वे अपना अपना स्थान ग्रहण करें। दरवाजे स्वतः ही बंद होंगे, कृपया दरवाजों पर खड़े न हों। ᱩᱰᱟᱹᱜ ᱜᱟᱹᱰᱤ ᱞᱮᱠᱟ ᱵᱩᱡᱷᱟᱹᱜ ᱠᱟᱱᱟ ᱪᱮ? ᱩᱰᱟᱹᱜ ᱜᱟᱹᱰᱤ ᱨᱮ ᱩᱱᱟᱹᱜ VIP seat ᱵᱟᱹᱱᱩᱜ ᱟᱹᱱᱤᱡ᱾ ᱯᱩᱨᱟᱹ ᱠᱷᱟᱛᱨᱟ᱾ ᱱᱚᱣᱟ ᱥᱤᱴ ᱠᱚᱦᱚᱸ ᱟᱹᱪᱩᱨᱚᱜᱼᱟ, ᱚᱱᱟ ᱠᱚᱫᱚ ᱱᱟᱦᱟᱜ ᱛᱟᱭᱱᱚᱢ ᱛᱮᱵᱚᱱ ᱧᱮᱞᱟ᱾ ᱡᱟᱦᱟᱸ ᱴᱟᱴᱟ ᱱᱟᱦᱟᱜ ᱮ ᱥᱮᱴᱮᱨᱟ 5:45 ᱨᱮ, ᱤᱱᱟᱹ ᱯᱚᱨᱮ ᱟᱨᱦᱚᱸ ᱴᱨᱮᱱ ᱱᱟᱦᱟᱜ ᱪᱮᱧᱡᱽ ᱦᱩᱭᱩᱜᱼᱟ ᱚᱸᱰᱮ ᱠᱷᱚᱱ᱾ ᱤᱱᱟᱹᱜ ᱛᱮᱵᱚᱱ ᱥᱮᱱ ᱧᱟᱢᱮᱫᱼᱟ ᱪᱮ ᱵᱟᱝ? ᱱᱤᱛᱚᱜ ᱪᱟᱞᱟᱜ ᱟᱵᱚᱱ ᱟᱵᱚ ᱵᱤᱴᱤ ᱛᱟᱹᱠᱤᱱ ᱴᱷᱮᱱ᱾ ᱵᱤᱴᱤ ᱛᱟᱠᱚ ᱚᱠᱟ ᱥᱮᱫ ᱨᱮᱠᱚ ᱯᱟᱲᱟᱣ ᱠᱟᱱᱟ ᱥᱤᱴ ᱛᱟᱠᱚ᱾ ᱪᱷᱚ ᱥᱟᱛᱴᱤ ᱥᱤᱴ ᱯᱟᱨᱚᱢ ᱠᱟᱛᱮ ᱢᱮᱱᱟᱜ ᱠᱚᱣᱟ᱾ ᱚᱸᱰᱮ ᱵᱚᱱ ᱧᱮᱞ ᱟᱹᱜᱩ ᱧᱚᱜᱟ ᱥᱤᱴ ᱛᱟᱠᱚ ᱪᱮᱫ ᱞᱮᱠᱟᱱᱟ᱾ ᱧᱮᱞ ᱟᱹᱜᱩᱭᱮᱫ ᱠᱚᱣᱟ ᱵᱚᱱ ᱦᱟᱯᱮ᱾ ᱢᱮᱫ ᱛᱮ ᱨᱮᱜᱮ ᱢᱮᱱᱟᱜ ᱠᱚᱣᱟ ᱱᱩᱠᱩ ᱛᱟᱨᱟ᱾ ᱟᱹᱪᱩᱨ ᱠᱮᱜᱼᱟ ᱯᱮ ᱥᱤᱴ? ᱚᱠᱟ ᱨᱮᱠᱤᱱ ᱵᱤᱴᱤ ᱛᱟᱹᱠᱤᱱ ᱫᱚ? ᱱᱚᱣᱟ ᱥᱤᱴ ᱛᱟᱯᱮ ᱡᱚᱛᱚ ᱦᱚᱲᱟᱜ ᱯᱟᱲᱟᱣ ᱟᱠᱟᱱᱟ ᱱᱚᱰᱮ ᱜᱮ? ᱦᱮᱸ? ᱚ ᱦᱚᱸ᱾ ᱟᱢᱟᱜ ᱥᱤᱴ ᱫᱚ ᱢᱟᱹᱭ? ᱦᱮᱸ? 13, 14᱾ 13, 14 ᱵᱟᱵᱟ ᱛᱟᱠᱚᱣᱟᱜ ᱫᱚ᱾ ᱟᱨ ᱢᱤᱫ ᱦᱚᱲ ᱛᱟᱦᱮᱸ ᱞᱮᱱᱟ, ᱟᱫᱚ ᱩᱱᱤ ᱥᱟᱞᱟᱜ ᱠᱟᱛᱷᱟ ᱵᱟᱨᱛᱟ ᱠᱟᱛᱮ ᱠᱚ ᱵᱚᱫᱚᱞ ᱠᱮᱫᱮᱭᱟ᱾ ᱟᱹᱣᱨᱤ ᱞᱮ ᱟᱹᱪᱩᱨᱟ ᱟᱞᱮ ᱫᱚ, ᱟᱹᱪᱩᱨᱟ ᱱᱟᱦᱟᱜ ᱞᱮ᱾ ᱦᱳᱭ, ᱢᱤᱫ ᱫᱷᱟᱣ ᱜᱮ ᱟᱹᱪᱩᱨ ᱫᱚᱨᱠᱟᱨ᱾ ᱟᱨ ᱟᱹᱪᱩᱨᱮᱜᱼᱟ ᱱᱟᱦᱟᱜ ᱵᱚᱱ ᱟᱵᱚ ᱦᱚᱸ᱾ ᱦᱟᱯᱮ᱾ ᱫᱟᱜ ᱧᱩᱨᱮᱜᱼᱟ᱾ ᱫᱮᱞᱟ ᱛᱚᱵᱮ᱾ ᱦᱮᱸ? ᱦᱮᱸ? ᱪᱚᱞᱚ᱾ ᱦᱮᱸ᱾ ᱦᱳᱭ, ᱦᱳᱭ᱾ ᱟᱹᱪᱩᱨ ᱮᱱᱟ᱾ ᱛᱚ, ᱱᱚᱰᱮ ᱠᱷᱚᱱ ᱦᱟᱸᱜ ᱱᱤᱛᱚᱜ ᱮ ᱞᱟᱲᱟᱣ ᱞᱟᱹᱜᱤᱫᱚᱜ᱾ ᱪᱟᱨᱡᱽ ᱨᱮᱱᱟᱜ ᱯᱷᱮᱥᱤᱞᱤᱴᱤ ᱦᱚᱸ ᱱᱟᱜ ᱢᱮᱱᱟᱜᱼᱟ, ᱫᱮᱠᱷᱟᱣ ᱧᱚᱜ ᱟᱵᱚᱱ ᱠᱟᱹᱱᱟᱹᱧ᱾ ᱱᱚᱜᱼᱚ ᱱᱚᱰᱮ ᱮᱢ ᱠᱟᱜᱼᱟᱭ, ᱪᱟᱨᱡᱽ ᱨᱮᱱᱟᱜ ᱯᱷᱮᱥᱤᱞᱤᱴᱤ ᱢᱮᱱᱟᱜᱼᱟ᱾ ᱟᱵᱚ ᱫᱚᱵᱚᱱ ᱥᱟᱢᱵᱟᱣ ᱩᱛᱟᱹᱨ ᱠᱟᱜᱼᱟ, ᱪᱟᱨᱡᱽ ᱩᱛᱟᱹᱨᱮᱜᱼᱟ ᱵᱚᱱ᱾ ᱱᱚᱣᱟ ᱢᱤᱫᱴᱟᱝ ᱮᱢ ᱠᱟᱜᱼᱟ, ᱟᱨ ᱱᱚᱣᱟ ᱫᱚ ᱱᱩᱠᱩ ᱵᱟᱠᱷᱨᱟ ᱮᱢ ᱠᱟᱜᱼᱟ᱾ ᱱᱚᱣᱟ ᱫᱚ ᱡᱟᱦᱟᱸᱭ USB ᱛᱟᱠᱚ ᱢᱮᱱᱟᱜᱼᱟ, ᱰᱟᱭᱨᱮᱠᱴ ᱚᱱᱠᱟ ᱦᱚᱸᱠᱚ ᱞᱟᱜᱟᱣ ᱫᱟᱲᱮᱭᱟᱜᱼᱟ᱾ ᱢᱮᱰᱟᱢ ᱫᱚ ᱡᱟᱹᱯᱤᱫ ᱥᱟᱱᱟᱭᱮ ᱠᱟᱱᱟ ᱯᱟᱞᱮ, ᱵᱟᱝ ᱪᱮ? ᱵᱟᱹᱛᱤ ᱞᱟᱜᱟ ᱧᱚᱜ ᱢᱮ ᱛᱟᱞᱟᱝ ᱚᱱᱟ᱾ ᱢᱟ, ᱚᱛᱟ ᱧᱚᱜ ᱥᱮ ᱚᱱᱟ᱾ ᱢᱟᱱᱮ, ᱧᱤᱫᱟᱹ ᱞᱟᱹᱜᱤᱫ᱾ ᱟᱨ ᱱᱚᱛᱮ ᱵᱚᱱ ᱧᱮᱞᱟ ᱱᱤᱛᱚᱜ ᱫᱚ ᱱᱟᱦᱟᱜ᱾ ᱟᱫᱚ ᱴᱟᱭᱤᱢ ᱮ ᱮᱢ ᱠᱟᱜᱼᱟ 5:45 ᱨᱮ ᱱᱟᱦᱟᱜ ᱴᱟᱴᱟ ᱥᱮᱴᱮᱨᱚᱜᱼᱟ᱾ ᱟᱫᱚ ᱛᱤᱨᱮ ᱥᱮᱴᱮᱨᱚᱜᱼᱟ, ᱨᱟᱭᱤᱴ ᱴᱟᱭᱤᱢ ᱨᱮ ᱥᱮᱴᱮᱨᱚᱜ ᱠᱟᱱᱟ ᱪᱮ ᱦᱟᱱᱛᱮ ᱱᱟᱛᱮᱭᱟᱜ ᱴᱟᱭᱤᱢ ᱠᱚ ᱧᱮᱞ ᱟᱵᱚᱱ ᱱᱟᱦᱟᱜ᱾ ᱟᱨ ᱥᱟᱹᱜᱩᱱ ᱫᱟᱨᱟᱢ ᱠᱮᱫ ᱵᱚᱱᱟ ᱱᱟᱦᱟᱜ ᱠᱚ ᱱᱚᱣᱟ ᱵᱟᱦᱟ ᱛᱮ᱾ ᱥᱟᱹᱜᱩᱱ ᱫᱟᱨᱟᱢ ᱦᱩᱭ ᱠᱟᱱᱟ ᱱᱚᱣᱟ ᱯᱷᱩᱞᱟᱹ ᱛᱮ᱾ ᱵᱟᱦᱟ ᱛᱮ᱾ ᱥᱣᱟᱜᱚᱛ ᱱᱚᱣᱟ ᱮᱭᱟᱨ᱾ ᱟᱹᱵᱤᱱ ᱦᱚᱸ ᱥᱟᱹᱜᱩᱱ ᱫᱟᱨᱟᱢ᱾ ᱡᱚᱛᱚ ᱦᱚᱲ ᱱᱟᱜ ᱠᱚ ᱥᱟᱹᱜᱩᱱ ᱫᱟᱨᱟᱢ ᱠᱮᱫ ᱵᱚᱱᱟ᱾ ᱟᱨ ᱱᱚᱣᱟ ᱫᱚ ᱜᱳᱞᱟᱯ ᱵᱟᱦᱟ ᱩᱛᱟᱹᱨ ᱠᱟᱱ ᱜᱮᱭᱟ᱾ ᱢᱟᱢᱩ, ᱟᱹᱵᱤᱱᱟᱜ ᱫᱚ ᱜᱚ? ᱢᱟᱢᱤ ᱮᱢᱟᱭ ᱵᱤᱱ ᱛᱚᱵᱮ᱾ ᱟᱨ ᱱᱚᱣᱟ ᱫᱚ ᱱᱟᱜ ᱵᱚ ᱥᱟᱹᱜᱩᱱ ᱫᱟᱨᱟᱢ ᱦᱚᱪᱚᱭᱮᱱᱟ᱾ ᱟᱨ ᱤᱱᱟᱹ ᱯᱚᱨᱮ ᱪᱮᱫ ᱪᱮᱫ ᱱᱟᱦᱟᱜ ᱠᱚ ᱮᱢᱟ ᱵᱚᱱ ᱠᱟᱱᱟ, ᱡᱚᱛᱚ ᱱᱟᱦᱟᱜ ᱵᱚᱱ ᱧᱮᱞ ᱤᱫᱤᱭᱟ᱾ ᱥᱤᱥᱴᱮᱢ ᱱᱟᱦᱟᱜ ᱱᱚᱝᱠᱟ ᱢᱮᱱᱟᱜᱼᱟ, ᱡᱟᱦᱟᱸ ᱛᱤᱱᱟᱹᱜ ᱥᱯᱤᱰ ᱛᱮ ᱜᱟᱹᱰᱤ ᱪᱟᱞᱟᱜ, ᱰᱤᱥᱯᱞᱮ ᱨᱮ ᱱᱟᱦᱟᱜ ᱥᱳᱭᱟ᱾ ᱛᱚ ᱟᱵᱚ ᱦᱚᱸ ᱱᱟᱦᱟᱜ ᱵᱚᱱ ᱨᱮᱠᱚᱨᱰ ᱧᱚᱜᱟ ᱠᱟᱹᱡ, ᱛᱤᱱᱟᱹᱜ ᱥᱯᱤᱰ ᱛᱮ ᱪᱟᱞᱟᱜ ᱠᱟᱱᱟ᱾ ᱱᱤᱛᱚᱜ ᱫᱚ ᱵᱟᱝᱜᱮ, ᱦᱟᱱᱛᱮ ᱟᱵᱚ ᱥᱮᱫ ᱨᱮᱱᱟᱜ ᱵᱟᱦᱟᱜ ᱢᱮ᱾ ᱟᱫᱚ ᱵᱟᱭ ᱜᱚᱥᱚᱜᱼᱟ ᱛᱮ᱾ ᱚᱱᱟ ᱚᱨᱤᱡᱤᱱᱟᱞ ᱠᱟᱱ ᱜᱮᱭᱟ, ᱤᱭᱟᱹ ᱫᱚ ᱵᱟᱝ ᱠᱟᱱᱟ᱾ ᱚᱨᱤᱡᱤᱱᱟᱞᱟᱜ ᱠᱟᱱᱟ᱾ ᱱᱚᱣᱟ ᱨᱤᱭᱮᱞ ᱣᱟᱞᱟ ᱵᱟᱦᱟ ᱠᱟᱱ ᱜᱮᱭᱟ᱾ ᱵᱷᱩᱴᱩ ᱵᱟ? ᱵᱷᱩᱴᱩ ᱴᱷᱤᱠ ᱜᱮᱭᱟ᱾ ᱱᱚᱣᱟ ᱱᱟᱦᱟᱜ ᱪᱮᱦᱨᱟ ᱣᱟᱞᱟ ᱠᱟᱱᱟ᱾ ᱠᱷᱟᱹᱞᱤ ᱥᱟᱠᱟᱢ, ᱥᱟᱠᱟᱢ ᱦᱚᱸ? ᱥᱟᱠᱟᱢ ᱠᱚ? ᱦᱳᱭ, ᱵᱟᱱᱟᱨ ᱜᱮ ᱚᱨᱤᱡᱤᱱᱟᱞᱟᱜ ᱠᱟᱱᱟ᱾ ᱱᱚᱣᱟ ᱛᱮ ᱱᱟᱦᱟᱜ ᱠᱚ ᱥᱟᱹᱜᱩᱱ ᱫᱟᱨᱟᱢ ᱠᱮᱫ ᱵᱚᱱᱟ᱾ ᱱᱤᱭᱟᱹ ᱯᱚᱨᱮ ᱪᱮᱫ ᱪᱮᱫ ᱯᱷᱮᱥᱤᱞᱤᱴᱤ ᱱᱟᱦᱟᱜ ᱢᱮᱱᱟᱜᱼᱟ ᱱᱚᱰᱮ, ᱡᱚᱛᱚ ᱱᱟᱦᱟᱜ ᱵᱚᱱ ᱧᱮᱞᱟ᱾ ᱟᱨ ᱴᱨᱮᱱ ᱫᱚᱭ ᱞᱟᱲᱟ ᱩᱛᱟᱹᱨ ᱟᱠᱟᱫᱼᱟ, ᱵᱚᱱᱫᱮ ᱵᱷᱟᱨᱚᱛ᱾ ᱵᱚᱱᱫᱮ ᱵᱷᱟᱨᱚᱛ᱾ ᱵᱚᱱᱫᱮ ᱵᱷᱟᱨᱚᱛ ᱵᱟᱡᱮ᱾ ᱩᱱᱠᱩ ᱫᱚ ᱱᱟᱦᱟᱜ ᱞᱮᱠᱟ ᱵᱩᱡᱷᱟᱹᱜ ᱠᱟᱱᱟ᱾ ᱱᱚᱣᱟ ᱢᱮᱴᱨᱳ ᱞᱮᱠᱟ, ᱵᱟᱹᱦᱩᱭ ᱢᱮᱱᱟ ᱢᱮᱴᱨᱳ ᱞᱮᱠᱟ ᱵᱩᱡᱷᱟᱹᱜ ᱠᱟᱱᱟ, ᱵᱟᱪᱮ? ᱢᱮᱴᱨᱳ ᱞᱮᱠᱟ ᱵᱩᱡᱷᱟᱹᱜ ᱠᱟᱱᱟ᱾ ᱢᱮᱴᱨᱳ ᱞᱮᱠᱟ ᱵᱩᱡᱷᱟᱹᱜ ᱠᱟᱱᱟ᱾ ᱟᱪᱪᱷᱟ, ᱴᱷᱤᱠ ᱜᱮᱭᱟ᱾ ᱱᱚᱣᱟ ᱫᱚ ᱤᱧ ᱥᱮᱫ ᱠᱷᱚᱱ ᱛᱚᱵᱮᱧ ᱮᱢ ᱧᱚᱜ ᱮ ᱛᱟᱵᱚᱱ, ᱞᱮᱸᱜᱟ ᱛᱤ ᱛᱮ᱾ ᱟᱨ ᱟᱵᱚ ᱮᱢ ᱡᱚᱦᱚᱜ ᱢᱟ ᱚᱠᱚᱭ ᱠᱮᱢᱮᱨᱟ ᱵᱚᱱᱟ, ᱚᱱᱟ ᱤᱫᱤ ᱛᱮ ᱵᱟᱵᱚᱱ ᱠᱮᱢᱮᱨᱟ ᱞᱟᱜᱼᱟ᱾ ᱠᱷᱟᱹᱞᱤ ᱮᱢ ᱦᱩᱭ ᱯᱚᱨᱮ ᱱᱟᱦᱟᱜ ᱚᱱᱟ ᱵᱟᱦᱟ ᱠᱚ ᱮᱢᱟᱫ ᱵᱚᱱᱟ᱾ ᱟᱨ ᱤᱱᱟᱹ ᱯᱚᱨᱮ ᱪᱮᱫ ᱪᱮᱫ ᱥᱮᱵᱟ ᱱᱟᱦᱟᱜ ᱧᱟᱢᱚᱜ ᱠᱟᱱᱟ, ᱧᱮᱞᱮᱫᱼᱟ ᱵᱚᱱ᱾ ᱵᱟᱦᱟ ᱠᱚ ᱮᱢᱟᱫ ᱢᱮᱭᱟ ᱪᱮ ᱵᱟᱝᱟ? ᱮᱢ ᱟᱠᱟᱫ ᱢᱮᱭᱟ ᱠᱚ ᱚᱱᱟ ᱵᱟᱦᱟ? ᱪᱮᱫ ᱠᱚ ᱢᱮᱛᱟᱫ ᱢᱮᱭᱟ ᱟᱨ? ᱪᱮᱫ ᱵᱟᱠᱚ ᱢᱮᱛᱟᱫ ᱢᱮᱭᱟ? ᱵᱟᱠᱚ ᱢᱮᱛᱟᱫ ᱢᱮᱭᱟ, "ᱤᱭᱩ welcome, U welcome"? ᱪᱮᱫ ᱮᱢ ᱢᱮᱛᱟᱫ ᱠᱚᱣᱟ? "Thank you." ᱟᱪᱪᱷᱟ, ᱢᱟ ᱫᱩ ᱛᱚᱵᱮ, ᱟᱢᱟᱜ ᱥᱤᱴ ᱛᱮ ᱪᱟᱞᱟᱜ ᱢᱮ᱾ ᱚᱱᱮ ᱚᱸᱰᱮ ᱪᱟᱞᱟᱣᱮᱱᱟᱭ᱾ ᱟᱨ ᱫᱩᱣᱟᱹᱨ ᱦᱚᱸ ᱚᱱᱮ ᱚᱱᱠᱟ ᱚᱴᱳᱢᱮᱴᱤᱠ ᱥᱤᱥᱴᱮᱢ ᱞᱮᱠᱟ ᱜᱮ᱾ ᱫᱟᱜ ᱠᱚ ᱮᱢᱟᱫ ᱵᱚᱱᱟ ᱱᱤᱛᱚᱜ ᱫᱚ᱾ ᱡᱟᱹᱯᱤᱫ ᱠᱮᱜᱼᱟ ᱨᱮ ᱵᱟᱪᱪᱟ᱾ ᱱᱚᱜᱼᱚᱭ ᱛᱚᱨᱟ᱾ क्या हुआ? बोलिए। इस ट्रेन में सात chair car, executive chair car. ᱡᱟᱦᱟᱱᱟᱜ ᱮᱢᱟᱭ ᱢᱮ᱾ इस ट्रेन के सभी यात्रियों को एक अखबार और एक 500 मिलीलीटर का पीने का पानी प्रदान किया जाएगा। ᱪᱮᱞᱮ? ᱚᱛ ᱛᱮᱭᱟᱜ ᱩᱰᱟᱹᱜ ᱜᱟᱹᱰᱤ ᱨᱮ ᱫᱮᱡ ᱟᱠᱟᱱᱟ ᱱᱤᱛᱚᱜ ᱫᱚ᱾ ᱚᱛ ᱛᱮᱭᱟᱜ ᱩᱰᱟᱹᱜ ᱜᱟᱹᱰᱤ, ᱚᱛ ᱛᱮᱭᱟᱜ ᱩᱰᱟᱹᱜ ᱜᱟᱹᱰᱤ ᱨᱮ᱾ ᱮᱱᱟᱝ ᱢᱟ ᱵᱟᱹᱵᱩ ᱢᱟᱭ ᱡᱟᱹᱯᱤᱫ ᱞᱮᱫ ᱛᱟᱦᱮᱸᱫ, ᱚᱱᱟ ᱤᱫᱤ ᱛᱮ ᱵᱟᱭ ᱴᱷᱤᱠᱟᱹ ᱞᱮᱫᱼᱟ ᱴᱷᱤᱠᱟᱹ᱾ ᱱᱤᱛᱚᱜ ᱜᱮ ᱱᱟᱦᱟᱜ ᱴᱷᱤᱠᱟᱹ ᱧᱚᱜ ᱠᱷᱟᱱ ᱚᱱᱛᱮ ᱵᱚᱱ ᱫᱮᱠᱷᱟᱣ ᱧᱚᱜᱼᱟ ᱡᱷᱚᱨᱠᱟ ᱥᱮᱫ ᱱᱟᱦᱟᱜ᱾ ᱱᱩᱭ ᱠᱟᱹᱴᱩᱵ ᱡᱚᱢ ᱨᱮᱜᱮ ᱢᱮᱱᱟᱭᱟ᱾ ᱮᱣ, ᱮᱣ᱾ ᱱᱤᱭᱩᱡᱽ ᱯᱮᱯᱟᱨ ᱠᱟᱱᱟ᱾ ᱟᱨ ᱤᱝᱞᱤᱥ ᱫᱮ ᱫᱤᱡᱤᱭᱮ᱾ ᱯᱮᱯᱟᱨ ᱵᱚᱱ ᱟᱹᱜᱩ ᱠᱮᱜᱼᱟ᱾ ᱟᱨ ᱯᱩᱨᱟᱹ ᱚᱱᱟ ᱱᱤᱭᱩ ᱯᱮᱯᱟᱨ ᱠᱚᱠᱚ ᱮᱢᱟᱫ ᱵᱚᱱᱟ, ᱵᱟᱦᱟ ᱠᱚ ᱮᱢᱟᱫ ᱵᱚᱱᱟ, ᱫᱟᱜ ᱵᱳᱛᱚᱞ ᱠᱚ ᱮᱢᱟᱫ ᱵᱚᱱᱟ᱾ ᱱᱚᱰᱮᱱᱟᱜ ᱵᱚᱱ ᱧᱮᱞᱟ, 179 killed in plane crash at South Korea ᱨᱮ᱾ ᱥᱟᱣᱩᱛᱷ ᱠᱳᱨᱤᱭᱟ ᱨᱮ 179 killed in plane crash, plane crash ᱠᱟᱱᱟ ᱦᱟᱸᱜ ᱥᱟᱣᱩᱛᱷ ᱠᱳᱨᱤᱭᱟ ᱨᱮ᱾ ᱟᱨ ᱚᱱᱟᱨᱮ 179 ᱜᱚᱡ ᱟᱠᱟᱱᱟ ᱠᱚ᱾ ᱢᱟᱱᱮ ᱚᱱᱟ ᱰᱤᱥᱯᱞᱮ ᱨᱮ ᱥᱯᱤᱰ ᱚᱞᱚᱜ ᱠᱟᱱᱟ, ᱚᱠᱟᱨᱮ ᱛᱤᱸᱜᱩᱭᱟ ᱚᱱᱟ ᱠᱚ ᱚᱞ ᱟᱠᱟᱱᱟ ᱡᱚᱛᱚᱣᱟᱜ᱾ ᱦᱟᱣᱲᱟ ᱡᱚᱝᱥᱚᱱ ᱚᱞ ᱟᱠᱟᱱᱟ, ᱛᱟᱨᱯᱚᱨᱮ ᱠᱷᱚᱲᱚᱜᱽᱯᱩᱨ ᱡᱚᱝᱥᱚᱱ, ᱴᱟᱴᱟ ᱱᱚᱜᱚᱨ, ᱟᱨ ᱢᱤᱫᱴᱟᱝ ᱚᱞ ᱞᱮᱱᱟ, ᱟᱨ ᱢᱤᱫᱴᱟᱝ ᱪᱮᱫ ᱪᱚᱝ ᱚᱞ ᱞᱮᱱᱟ, ᱵᱟᱹᱧ ᱧᱮᱞ ᱞᱮᱫᱟ ᱛᱟᱵᱚᱱ᱾ ᱱᱤᱛᱚᱜ ᱦᱩᱭᱩᱜ ᱠᱟᱱᱟ 15ᱴᱟ 8, ᱥᱯᱤᱰ ᱢᱮᱱᱟᱜᱼᱟ ᱱᱤᱛᱚᱜ 107᱾ ᱢᱟᱱᱮ ᱥᱯᱤᱰ 107᱾ ᱱᱮᱠᱥᱴ ᱥᱴᱚᱯᱮᱡᱽ, ᱚᱱᱟ ᱠᱚ ᱡᱚᱛᱚᱣᱟᱜ ᱱᱚᱰᱮ ᱚᱞᱚᱜ ᱠᱟᱱᱟ᱾ ᱛᱤᱱᱟᱹᱜ ᱥᱯᱤᱰ ᱮ ᱫᱟᱹᱲᱮᱜᱼᱟ, ᱛᱤᱱᱟᱹᱜ ᱪᱮᱫ, ᱚᱠᱟ ᱥᱴᱚᱯᱮᱡᱽ ᱱᱟᱦᱟᱜ ᱥᱮᱴᱮᱨᱚᱜ ᱠᱟᱱᱟ, ᱚᱱᱟ ᱠᱚ ᱡᱚᱛᱚ᱾ ᱟᱨ ᱚᱱᱟ ᱰᱚᱨ ᱫᱚ ᱱᱟᱦᱟᱜ ᱚᱴᱳᱢᱮᱴᱤᱠ ᱫᱚ ᱵᱟᱝᱟ, ᱚᱸᱰᱮ ᱯᱩᱥ ᱢᱮᱱᱟᱜᱼᱟ, ᱚᱸᱰᱮ ᱚᱛᱟ ᱞᱮᱠᱷᱟᱱ ᱫᱚ ᱰᱚᱨ ᱡᱷᱤᱡᱚᱜᱼᱟ᱾ ᱪᱮᱫ ᱱᱤᱛᱚᱜ ᱡᱚᱢᱟᱢ ᱢᱤᱫ ᱫᱷᱟᱣ? ᱦᱮᱸ? ᱧᱮᱞᱚᱜᱼᱟ ᱱᱚᱜᱼᱚᱭ ᱛᱚᱨᱟ᱾ ᱱᱚᱣᱟ ᱫᱚ ᱵᱟᱨᱭᱟ ᱱᱟᱦᱟᱜ ᱦᱩᱭᱩᱜᱼᱟ, ᱵᱟᱨᱭᱟ᱾ ᱱᱚᱜᱼᱚ ᱱᱚᱣᱟ ᱠᱚᱠᱚ ᱟᱹᱜᱩᱣᱟᱫ ᱵᱚᱱᱟ᱾ ᱵᱟᱨᱜᱟᱨ ᱢᱮᱱᱟᱜᱼᱟ, ᱢᱟᱡᱟ ᱢᱮᱱᱟᱜᱼᱟ, ᱠᱮᱠ ᱢᱮᱱᱟᱜᱼᱟ, ᱵᱟᱫᱟᱢ ᱠᱚ ᱱᱚᱰᱮ ᱟᱹᱰᱤ ᱰᱷᱮᱨ᱾ ᱟᱨ ᱵᱟᱨᱭᱟ ᱯᱞᱮᱴ, ᱢᱤᱫᱴᱤᱡ ᱫᱚ ᱱᱟᱜ ᱵᱟᱹᱦᱩᱣᱟᱜ ᱟᱨ ᱢᱤᱫᱴᱤᱡ ᱫᱚ ᱟᱵᱚᱣᱟᱜ᱾ ᱟᱫᱚ ᱵᱟᱹᱦᱩ ᱫᱚ ᱚᱱᱮ ᱮᱢ ᱦᱟᱛᱟᱲᱟᱭᱟ, ᱡᱚᱢ ᱦᱟᱛᱟᱲ ᱢᱮ᱾ ଏଇଠି ବଢ଼ିଆ ଲାଗୁଛି, ଟ୍ରିଟ୍ ବଢ଼ିଆ। ବଢ଼ିଆ ଲାଗୁଛି। ସବୁ ଦିଆହଉଛି ନା, ଟିକେ ଟିକେ ଖାଇ। ᱡᱚᱢᱟᱜ ᱠᱚ ᱱᱤᱛᱚᱜ ᱥᱮᱴᱮᱨ ᱟᱠᱟᱱ ᱫᱚ᱾ ᱟᱨ ᱪᱮᱫ ᱞᱮᱠᱟ ᱵᱩᱡᱷᱟᱹᱜ ᱠᱟᱱᱟ? ᱴᱷᱤᱠ ᱜᱮᱭᱟ᱾ ᱵᱟᱵᱟ, ᱡᱚᱢ ᱧᱚᱜ ᱢᱮ᱾ ᱪᱮᱫ ᱞᱮᱠᱟ ᱵᱩᱡᱷᱟᱹᱜ ᱠᱟᱱᱟ? ᱠᱟᱜᱚᱡᱽ ᱠᱚ ᱪᱮ ᱵᱟᱢ ᱡᱚᱢ ᱠᱮᱜᱼᱟ? ᱵᱟᱨᱜᱟᱨ ᱵᱚᱫᱷᱮ᱾ ᱢᱤᱫᱴᱟᱜ ᱨᱮᱫᱚ ᱱᱟᱦᱟᱜ ᱪᱟ ᱵᱚᱱ ᱠᱚᱭ ᱟᱠᱟᱫ ᱠᱚᱣᱟ ᱟᱨ ᱢᱤᱫᱴᱟᱜ ᱨᱮᱫᱚ ᱠᱚᱯᱷᱤ᱾ ᱱᱚᱣᱟ ᱦᱚᱸ ᱚᱸᱰᱮ ᱜᱮ ᱤᱱᱠᱞᱩᱰ ᱟᱠᱟᱱᱟ᱾ ᱟᱨ ᱥᱯᱩᱱ ᱢᱟ ᱵᱟᱠᱚ ᱮᱢ ᱠᱟᱜ ᱵᱚᱱᱟ, ᱛᱤ ᱛᱮᱜᱮ ᱱᱟᱜ ᱯᱷᱮᱴᱟᱣ ᱦᱩᱭᱩᱜᱼᱟ᱾ ᱱᱚᱣᱟ ᱫᱚ ᱢᱚᱥᱟᱞᱟ ᱪᱟᱭ ᱠᱟᱱᱟ᱾ ᱱᱚᱣᱟ ᱯᱟᱥᱴᱟ ᱨᱮᱱᱟᱜ ᱫᱚ ᱱᱟᱜ ᱪᱟᱭ ᱠᱟᱱᱟ, ᱟᱨ ᱱᱚᱣᱟ ᱯᱟᱥᱴᱟ ᱨᱮᱱᱟᱜ ᱠᱚᱯᱷᱤ ᱠᱟᱱᱟ, ᱵᱞᱮᱠ ᱠᱚᱯᱷᱤ᱾ ᱟᱨ ᱫᱮ, ᱧᱩ ᱞᱮᱜᱮ ᱵᱚᱱ᱾ ᱪᱮᱫ ᱞᱮᱠᱟ ᱵᱩᱡᱷᱟᱹᱣ ᱮᱱᱟ ᱟᱭᱴᱮᱢ ᱠᱚ? ᱵᱟᱹᱦᱩ ᱡᱚᱛᱚ ᱱᱚᱜᱼᱚᱭ ᱪᱚᱠᱟᱜ ᱟᱠᱟᱱ᱾ ᱵᱟᱝ ᱜᱮ, ᱢᱮᱱᱟᱜ ᱜᱮᱭᱟ᱾ ᱡᱚᱛᱚ ᱫᱚ ᱵᱟᱝᱟ, ᱠᱷᱟᱹᱞᱤ ᱡᱚᱛᱚ ᱫᱚ ᱵᱟᱹᱞᱤᱧ ᱚᱪᱚᱜ ᱟᱠᱟᱜᱼᱟ, ᱢᱤᱫᱴᱟᱝ ᱯᱞᱮᱴ ᱨᱮᱱᱟᱝ ᱜᱮ᱾ ᱟᱨ ᱟᱹᱰᱤᱜᱟᱱ ᱥᱟᱨᱮᱡ ᱟᱠᱟᱱ ᱜᱮᱭᱟ, ᱚᱱᱟ ᱫᱚ ᱚᱲᱟᱜ ᱥᱮᱫ ᱵᱚᱱ ᱤᱫᱤᱭᱟ᱾ ᱟᱨ ᱱᱤᱛᱚᱜ ᱠᱚᱯᱷᱤ, ᱱᱚᱣᱟ ᱫᱚ ᱪᱟᱭ ᱠᱟᱱᱟ᱾ ᱪᱟᱭ, ᱠᱚᱯᱷᱤ ᱦᱚᱸ᱾ ᱠᱚᱯᱷᱤ, ᱠᱚᱯᱷᱤ ᱟᱢᱮᱢ ᱧᱩᱭᱟ? ᱵᱟᱝᱟ, ᱪᱟᱭ ᱧᱩᱭᱟ, ᱠᱚᱯᱷᱤ ᱫᱚ ᱵᱟᱝ᱾ ᱟᱪᱪᱷᱟ, ᱴᱷᱤᱠ ᱜᱮᱭᱟ᱾ ᱥᱯᱤᱰ ᱢᱮᱱᱟᱜᱼᱟ 127, ᱱᱮᱠᱥᱴ ᱥᱴᱚᱯ ᱢᱮᱱᱟᱜᱼᱟ 71, ᱡᱟᱦᱟᱱᱟᱜ ᱦᱩᱭᱩᱜ ᱠᱟᱱᱟ ᱴᱟᱴᱟ ᱨᱮ᱾ ᱟᱨ ᱱᱚᱰᱮ ᱠᱷᱚᱱᱟᱜ ᱚᱱᱟ ᱡᱚᱛᱚᱣᱟᱜ ᱮ ᱥᱳᱭᱮᱫᱼᱟ ᱱᱚᱰᱮ ᱰᱤᱥᱯᱞᱮ ᱨᱮ, 126, 71 ᱠᱤᱞᱳᱢᱤᱴᱟᱨ ᱱᱮᱠᱥᱴ ᱥᱴᱚᱯᱮᱡᱽ, ᱚᱸᱰᱮ ᱚᱱᱟᱭ ᱞᱟᱹᱭᱮᱫᱼᱟ᱾ ᱟᱨ ᱱᱚᱰᱮ ᱫᱩᱣᱟᱹᱨ ᱢᱟᱧ ᱧᱮᱞ ᱫᱮᱠᱷᱟᱣᱮᱫ ᱵᱚᱱ ᱜᱮᱭᱟ ᱪᱮᱫ ᱞᱮᱠᱟ ᱡᱷᱤᱡᱚᱜᱼᱟ᱾ ᱚᱸᱰᱮ ᱵᱚᱴᱚᱢ ᱥᱤᱥᱴᱮᱢ ᱠᱟᱱᱟ᱾ ᱟᱭᱳ ᱛᱟᱠᱚ ᱵᱚᱱ ᱧᱮᱞ ᱟᱹᱜᱩ ᱧᱚᱜ ᱠᱚᱣᱟ, ᱱᱚᱛᱮ ᱨᱮ ᱢᱮᱱᱟᱜ ᱠᱚᱣᱟ, ᱢᱤᱴᱤᱝ ᱧᱚᱜᱮᱫᱼᱟ ᱠᱚ᱾ ᱪᱮᱫ ᱢᱤᱴᱤᱝ ᱪᱟᱹᱞᱩ ᱟᱠᱟᱱᱟ? ᱟᱢ ᱫᱚ ᱢᱟᱹᱭ? ᱩᱱᱤ ᱢᱟᱹᱭ? ᱦᱚᱲ ᱠᱚᱠᱚ ᱛᱟᱭᱱᱚᱢᱚᱜ ᱫᱚ, ᱩᱱᱠᱩ ᱚᱠᱟ ᱨᱮᱠᱚ ᱛᱤᱭᱳᱜ, ᱱᱚᱣᱟ ᱫᱚ ᱵᱟᱲᱟᱭᱟᱢ? ᱟᱨ ᱰᱨᱟᱭᱵᱷᱟᱨ ᱴᱷᱮᱱ ᱮᱦᱚᱵ ᱨᱮ᱾ ᱱᱚᱰᱮ ᱵᱚᱱ ᱧᱮᱞ ᱠᱮᱫ ᱠᱚᱣᱟ, ᱱᱚᱰᱮ ᱢᱤᱴᱤᱝ ᱮᱫᱼᱟ ᱠᱚ ᱱᱚᱰᱮ ᱫᱚ᱾ ᱵᱟᱹᱠᱤ ᱟᱵᱚ ᱥᱮᱫ ᱨᱮᱵᱚᱱ ᱧᱮᱞ ᱧᱚᱜ ᱠᱚᱣᱟ᱾ ᱱᱩᱠᱩ ᱱᱚᱛᱮ ᱨᱮ ᱵᱟᱵᱟ ᱛᱟᱠᱚ ᱠᱚ ᱢᱤᱴᱤᱝ ᱮᱫᱼᱟ᱾ ᱱᱩᱠᱩ ᱱᱚᱛᱮ ᱨᱮ᱾ ᱚ, ᱴᱟᱭᱤᱢ ᱠᱚ ᱱᱟᱜ ᱦᱩᱭ ᱤᱫᱤᱜ ᱠᱟᱱᱟ᱾ ᱱᱤᱛᱚᱜ ᱵᱟᱡᱟᱜ ᱠᱟᱱᱟ ᱱᱟᱜ ᱟᱨ 61 ᱠᱤᱞᱳᱢᱤᱴᱟᱨ ᱢᱮᱱᱟᱜᱼᱟ ᱵᱟᱹᱠᱤ᱾ ᱟᱫᱚ ᱟᱵᱚ ᱦᱚᱸ ᱡᱟᱦᱟᱸ ᱛᱤᱱᱟᱹᱜ ᱥᱟᱢᱟᱱ ᱠᱚ ᱛᱟᱵᱚᱱ ᱢᱮᱱᱟᱜᱼᱟ, ᱡᱚᱛᱚ ᱵᱚᱱ ᱨᱮᱰᱤ ᱤᱫᱤᱭᱟ, ᱟᱨ ᱵᱟᱠᱷᱟᱱ ᱦᱟᱸᱜ ᱚᱸᱰᱮ 5 ᱢᱤᱱᱤᱴ ᱜᱮ ᱛᱤᱸᱜᱩᱭᱟᱭ ᱟᱨ ᱯᱩᱨᱟᱹ ᱯᱷᱞᱟᱭᱤᱴ ᱨᱮ ᱱᱚᱝᱠᱟ ᱵᱟᱭ ᱵᱩᱡᱷᱟᱹᱜ ᱠᱟᱱᱟ ᱛᱟᱦᱮᱸᱫ, ᱱᱚᱣᱟ ᱵᱚᱱᱫᱮ ᱵᱷᱟᱨᱚᱛ ᱨᱮ ᱡᱟᱦᱟᱸ ᱞᱮᱠᱟ ᱵᱩᱡᱷᱟᱹᱜ ᱠᱟᱱᱟ, ᱚᱱᱠᱟ ᱯᱷᱞᱟᱭᱤᱴ ᱨᱮ ᱵᱟᱭ ᱵᱩᱡᱷᱟᱹᱜ ᱠᱟᱱᱟ ᱛᱟᱦᱮᱸᱫ᱾ ᱡᱚᱢ ᱠᱚᱦᱚᱸ ᱵᱟᱠᱚ ᱮᱢᱚᱜ ᱠᱟᱱᱟ ᱛᱟᱦᱮᱸᱫ ᱚᱸᱰᱮ ᱢᱟ, ᱟᱨ ᱱᱚᱰᱮ ᱫᱚ ᱡᱚᱢ ᱧᱩ ᱡᱚᱛᱚᱣᱟᱜ, ᱪᱟᱭ ᱠᱚ ᱮᱢᱟᱫ ᱵᱚᱱᱟ, ᱛᱟᱨᱯᱚᱨᱮ ᱚᱱᱮ ᱵᱟᱨ ᱫᱷᱟᱣ ᱱᱟᱥᱛᱟ ᱠᱚ ᱮᱢᱟᱫ ᱵᱚᱱᱟ᱾ ᱟᱹᱰᱤ ᱦᱤᱨᱳ ᱵᱩᱡᱷᱟᱹᱣ ᱮᱱᱟ, ᱚᱱᱟᱜᱮ ᱟᱹᱰᱤ ᱵᱮᱥ ᱵᱩᱡᱷᱟᱹᱣ ᱮᱱᱟ ᱠᱟᱹᱡ᱾ ᱟᱫᱚ ᱴᱤᱠᱤᱴ ᱦᱚᱸ ᱚᱱᱠᱟ ᱜᱮᱠᱚ ᱤᱫᱤ ᱟᱠᱟᱫᱼᱟ᱾ ᱢᱤᱫ ᱦᱚᱲᱟᱜ ᱯᱟᱞᱮᱫ ᱠᱳᱞᱠᱟᱛᱟ ᱠᱷᱚᱱ ᱴᱟᱴᱟ ᱛᱮ 1400᱾ ᱟᱨ ᱟᱹᱰᱤ ᱢᱚᱡᱟ ᱵᱩᱡᱷᱟᱹᱣ ᱮᱱᱟ᱾ ᱡᱚᱛᱚ ᱜᱟᱹᱰᱤ ᱨᱮᱵᱚᱱ ᱫᱮᱡ ᱵᱤᱰᱟᱹᱣ ᱮᱱᱟ, ᱴᱨᱮᱱ, ᱵᱚᱥ, ᱚᱴᱳ, ᱚᱱᱟ ᱯᱩᱱᱭᱟᱹ ᱪᱟᱠᱟ ᱚᱴᱳ ᱨᱮᱦᱚᱸ, ᱚᱴᱳ ᱫᱚ ᱵᱟᱝᱟ, ᱪᱮᱫ ᱠᱚ ᱢᱮᱛᱟᱜᱼᱟ, ᱢᱮᱡᱤᱠ, ᱯᱩᱱᱭᱟᱹ ᱪᱟᱠᱟ ᱢᱮᱡᱤᱠ ᱨᱮᱦᱚᱸ ᱵᱚᱱ ᱫᱮᱡ ᱮᱱᱟ᱾ ᱟᱨ ᱴᱷᱤᱠ ᱜᱮᱭᱟ, ᱱᱤᱛᱚᱜ ᱟᱬᱜᱚ ᱞᱮᱱ ᱜᱮᱵᱚᱱ ᱴᱟᱴᱟ ᱨᱮ, ᱤᱱᱟᱹ ᱯᱚᱨᱮ ᱟᱨ ᱱᱟᱦᱟᱜ ᱴᱨᱮᱱ ᱱᱟᱦᱟᱜ ᱚᱸᱰᱮ ᱠᱷᱚᱱ ᱥᱟᱵ ᱦᱩᱭᱩᱜᱼᱟ᱾ ᱮᱱᱠᱷᱟᱱ ᱦᱚᱨᱚᱵᱚᱨᱚ ᱫᱷᱟᱨᱟ ᱯᱟᱲᱟᱣ ᱵᱚᱱᱟ᱾ ᱢᱮᱴᱨᱳ ᱞᱮᱠᱟᱭ ᱫᱮᱠᱷᱟᱣᱟ, ᱢᱮᱴᱨᱳ ᱨᱮ ᱡᱟᱦᱟᱸ ᱞᱮᱠᱟᱭ ᱫᱮᱠᱷᱟᱣᱟ ᱚᱱᱠᱟᱭ ᱫᱮᱠᱷᱟᱣᱟ᱾ ᱱᱤᱛᱚᱜ ᱴᱟᱴᱟ ᱥᱮᱴᱮᱨᱚᱜ ᱞᱟᱹᱜᱤᱫ ᱱᱟᱦᱟᱜ, ᱫᱷᱩᱯ ᱫᱷᱩᱯᱩᱜ ᱠᱟᱱᱟ᱾ ᱟᱨ ᱥᱯᱤᱰ ᱢᱮᱱᱟᱜᱼᱟ ᱱᱤᱛᱚᱜᱟᱜ 14 ᱠᱤᱞᱳᱢᱤᱴᱟᱨ ᱵᱟᱹᱠᱤ ᱟᱠᱟᱱᱟ, 88 ᱥᱯᱤᱰ ᱢᱮᱱᱟᱜᱼᱟ᱾ ᱚᱱᱟ ᱱᱮᱠᱥᱴ ᱥᱴᱚᱯ 14 ᱠᱤᱞᱳᱢᱤᱴᱟᱨ, ᱟᱵᱚᱣᱟᱜ ᱥᱴᱚᱯᱮᱡᱽ ᱱᱟᱦᱟᱜ ᱥᱮᱴᱮᱨᱚᱜ ᱞᱟᱹᱜᱤᱫ᱾ ᱚᱱᱟ ᱤᱫᱤ ᱛᱮ ᱱᱟᱦᱟᱜ ᱥᱟᱢᱟᱱ ᱠᱚ ᱡᱚᱛᱚ ᱵᱚᱱ ᱟᱬᱜᱚ ᱤᱫᱤ ᱠᱮᱜᱼᱟ᱾ ᱪᱚᱞᱚ, ᱫᱮᱞᱟ ᱚᱱᱛᱮ ᱵᱚᱱ ᱩᱰᱩᱠᱚᱜᱼᱟ ᱪᱮ? A few moments later. ᱛᱚ ᱵᱚᱱᱫᱮ ᱵᱷᱟᱨᱚᱛ ᱠᱷᱚᱱ ᱫᱚ ᱱᱟᱦᱟᱜ ᱵᱚᱱ ᱦᱮᱡ ᱮᱱᱟ, ᱟᱨ ᱦᱚᱨᱚᱵᱚᱨᱚ ᱫᱷᱟᱨᱟ ᱴᱟᱭᱤᱢ ᱛᱟᱵᱚᱱ ᱟᱹᱰᱤ ᱠᱚᱢ ᱜᱮ ᱛᱟᱦᱮᱸ ᱞᱮᱱᱟ᱾ 5:45 ᱮ ᱥᱮᱴᱮᱨ ᱠᱮᱫ ᱫᱚᱭ, ᱟᱨ ᱱᱚᱣᱟᱭ ᱟᱲᱟᱜᱟ 6 ᱵᱟᱡᱮ, ᱮᱱᱠᱷᱟᱱ ᱫᱚ ᱱᱟᱥᱮᱱᱟᱜ ᱱᱟᱦᱟᱜ ᱵᱚᱱ ᱦᱚᱨᱚᱵᱚᱨᱚ ᱧᱚᱜ ᱮᱱᱟ᱾ ᱟᱨ ᱱᱚᱣᱟ ᱜᱟᱹᱰᱤ ᱦᱚᱸᱵᱚᱱ ᱦᱮᱡ ᱧᱟᱢ ᱠᱮᱫ ᱜᱮᱭᱟ, ᱵᱟᱭ ᱟᱲᱟᱜ ᱞᱟᱜᱼᱟ, ᱟᱹᱣᱨᱤ ᱟᱲᱟᱜ ᱨᱮᱜᱮ ᱵᱚᱱ ᱦᱮᱡ ᱧᱟᱢ ᱜᱚᱫ ᱠᱮᱜᱼᱟ᱾ ᱟᱨ ᱱᱚᱰᱮ ᱡᱟᱦᱟᱸ ᱵᱚᱱ ᱧᱮᱞᱮᱜᱼᱟ, 1, 2, 3, 4, ᱪᱟᱨᱴᱤ ᱡᱷᱚᱨᱠᱟ, ᱱᱚᱰᱮ ᱫᱚ ᱟᱵᱚᱨᱮᱱ ᱜᱮ ᱱᱟᱦᱟᱜ ᱠᱚ ᱫᱩᱲᱩᱵ ᱟᱠᱟᱱᱟ᱾ ᱟᱨ ᱟᱹᱜᱩ ᱧᱚᱜ ᱢᱟ, ᱱᱤᱛᱚᱜ ᱵᱚᱱ ᱪᱟᱞᱟᱜ ᱠᱟᱱᱟ ᱟᱵᱚ ᱵᱟᱫᱟᱢ ᱯᱟᱦᱟᱲ, ᱴᱟᱴᱟ ᱴᱩ ᱡᱷᱚᱨᱟᱰᱤ᱾ ᱴᱟᱴᱟ ᱴᱩ ᱡᱷᱚᱨᱟᱰᱤ ᱵᱚᱱ ᱪᱟᱞᱟᱜ ᱠᱟᱱᱟ, ᱡᱟᱦᱟᱸ ᱠᱤ ᱟᱵᱚᱣᱟᱜ ᱫᱤᱥᱚᱢ ᱛᱮ ᱱᱟᱦᱟᱜ, ᱡᱟᱱᱟᱢ ᱫᱤᱥᱚᱢ ᱛᱮ᱾